ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜᱟᱜ ᱜᱟᱞᱢᱟᱨᱟᱣ ᱛᱮᱱᱟᱜ ᱥᱟᱛᱟᱢ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ 400 ᱜᱚᱴᱟᱝ ᱜᱟᱱ ᱟᱹᱲᱟᱹᱛᱮ ᱜᱟᱱᱟᱝ ᱚᱞ ᱢᱮ᱾ ᱢᱮᱱᱫᱚ ᱱᱚᱣᱟ ᱫᱚ ᱡᱟᱦᱟᱸ ᱫᱚ 10 ᱪᱟᱱᱟᱪ ᱠᱚᱨᱮᱱ ᱥᱮ ᱢᱟᱫᱽᱫᱷᱚᱢᱤᱠ ᱡᱟᱦᱟᱸᱭ ᱯᱟᱹᱴᱷᱩᱣᱟᱹ ᱠᱚ ᱱᱤᱭᱟᱹ ᱫᱷᱟᱣ ᱠᱚ ᱮᱢᱟ, ᱩᱱᱠᱩ ᱞᱟᱹᱜᱤᱫ ᱛᱮ ᱡᱟᱦᱟᱸ ᱜᱟᱱᱟᱝ ᱚᱞ ᱛᱟᱦᱮᱱᱟ, ᱚᱱᱟ ᱫᱚ 10 ᱱᱟᱢᱵᱟᱨ ᱨᱮᱱᱟᱜ ᱛᱟᱦᱮᱱᱟ ᱜᱟᱱᱟᱝ ᱚᱞ᱾ ᱛᱚ ᱛᱮᱦᱮᱧ ᱨᱮᱱᱟᱜ ᱢᱤᱫᱴᱟᱝ ᱜᱟᱱᱟᱝ ᱱᱚᱰᱮ ᱱᱚᱣᱟ ᱵᱷᱤᱰᱤᱭᱳ ᱛᱟᱞᱟ ᱛᱮᱵᱚᱱ ᱜᱟᱞᱢᱟᱨᱟᱣᱟ, ᱡᱟᱦᱟᱸ ᱫᱚ ᱜᱟᱱᱟᱝ ᱨᱮ ᱡᱟᱦᱟᱸ ᱛᱟᱦᱮᱱ ᱠᱟᱱᱟ ᱡᱮ ᱱᱟᱦᱟᱜ ᱡᱤᱭᱚᱱ ᱟᱨ ᱥᱟᱬᱮᱥ᱾ 2 ᱨᱮ ᱢᱮᱱᱟᱜ ᱟᱠᱟᱫᱟ ᱱᱟᱦᱟᱜ ᱥᱟᱬᱮᱥ ᱟᱨ ᱯᱨᱚᱡᱩᱠᱛᱤ᱾ 3 ᱨᱮ ᱢᱮᱱᱟᱜ ᱟᱠᱟᱫᱟ ᱢᱟᱹᱱᱢᱤ ᱵᱷᱟᱹᱞᱟᱹᱭ ᱨᱮ ᱯᱨᱚᱡᱩᱠᱛᱤ᱾ ᱟᱨ 4 ᱨᱮ ᱢᱮᱱᱟᱜ ᱟᱠᱟᱫᱟ ᱫᱤᱱᱟᱹᱢ ᱡᱤᱭᱚᱱ ᱨᱮ ᱥᱟᱬᱮᱥ᱾ ᱛᱚ ᱱᱚᱣᱟ ᱡᱟᱦᱟᱸ ᱢᱤᱫᱴᱟᱝ ᱜᱟᱱᱟᱝ ᱚᱞ ᱦᱩᱭ ᱟᱠᱟᱱᱟ ᱥᱮ ᱟᱯᱮ ᱠᱚ ᱛᱟᱞᱟᱨᱮ ᱡᱟᱦᱟᱸ ᱜᱟᱞᱢᱟᱨᱟᱣ ᱦᱩᱭᱩᱜ ᱞᱟᱹᱜᱤᱫ, ᱛᱚ ᱱᱚᱣᱟ ᱯᱩᱱ ᱨᱚᱠᱚᱢ ᱵᱷᱟᱵᱽᱛᱮ ᱱᱚᱣᱟ ᱨᱮᱱᱟᱜ ᱛᱮᱞᱟ ᱠᱚ ᱮᱢ ᱫᱟᱲᱮᱭᱟᱜᱼᱟ ᱥᱮ ᱱᱚᱣᱟ ᱡᱟᱦᱟᱸ ᱯᱨᱚᱥᱱᱚ ᱛᱟᱦᱮᱱᱟ, ᱛᱚ ᱯᱩᱱ ᱨᱚᱠᱚᱢ ᱵᱷᱟᱵᱽᱛᱮ ᱱᱚᱣᱟ ᱠᱩᱠᱞᱤ ᱵᱮᱱᱟᱣ ᱠᱟᱱᱟ ᱟᱨ ᱱᱚᱣᱟ ᱨᱮᱱᱟᱜ ᱛᱮᱞᱟ ᱦᱚᱸ ᱞᱟᱛᱟᱨ ᱨᱮ ᱟᱯᱮ ᱠᱚ ᱥᱟᱢᱟᱝ ᱨᱮ ᱜᱟᱞᱢᱟᱨᱟᱣ ᱦᱩᱭᱩᱜᱼᱟ᱾ ᱛᱚ ᱱᱚᱰᱮ ᱡᱟᱦᱟᱸ ᱵᱚᱱ ᱧᱮᱞ ᱮᱫᱟ ᱜᱟᱱᱟᱝ, ᱛᱚ ᱯᱩᱱᱭᱟ ᱠᱟᱛᱮ ᱢᱳᱴ ᱜᱟᱱᱟᱝ ᱛᱟᱦᱮᱱᱟ ᱚᱞ ᱞᱟᱹᱜᱤᱫ ᱛᱮ᱾ ᱛᱚ ᱚᱱᱟ ᱯᱩᱱᱭᱟ ᱠᱚ ᱠᱷᱚᱱ ᱢᱤᱫᱴᱟᱝ ᱜᱟᱱᱟᱝ ᱚᱞ ᱦᱩᱭᱩᱜ ᱠᱟᱫᱟ᱾ ᱛᱚ ᱱᱚᱰᱮ ᱵᱤᱵᱷᱤᱱᱱᱚ ᱴᱚᱯᱤᱠ ᱠᱟᱛᱮ ᱛᱟᱦᱮᱸ ᱫᱟᱲᱮᱭᱟᱜᱼᱟ᱾ ᱱᱚᱣᱟ ᱨᱮ ᱡᱮᱢᱚᱱ ᱥᱟᱵ ᱢᱮ, ᱥᱟᱬᱮᱥ ᱤᱫᱤ ᱠᱟᱛᱮ, ᱦᱮᱸ, ᱛᱟᱯᱚᱨᱮ ᱚᱱᱚᱞᱤᱭᱟᱹ ᱤᱫᱤ ᱠᱟᱛᱮ, ᱥᱟᱶᱛᱮ ᱯᱚᱨᱚᱵᱽ ᱤᱫᱤ ᱠᱟᱛᱮ, ᱛᱚ ᱟᱨ ᱵᱟᱝᱠᱷᱟᱱ ᱢᱤᱫᱴᱟᱝ ᱟᱞᱟᱫᱟ ᱥᱟᱢᱟᱡᱤᱠ ᱡᱟᱦᱟᱸ ᱢᱤᱫᱴᱟᱝ ᱜᱷᱚᱴᱚᱱᱟ ᱤᱫᱤ ᱠᱟᱛᱮ ᱜᱟᱱᱟᱝ ᱚᱞ ᱯᱩᱱᱭᱟ ᱛᱟᱦᱮᱱᱟ᱾ ᱦᱮᱸ, ᱛᱚ ᱛᱟᱨ ᱢᱚᱫᱽᱫᱷᱮ ᱡᱟᱦᱟᱸᱴᱟᱜ ᱜᱮ ᱯᱟᱹᱴᱷᱩᱣᱟᱹ ᱠᱚ ᱡᱟᱦᱟᱸᱴᱟᱜ ᱜᱮᱯᱮ ᱢᱚᱱᱮᱭᱟ ᱚᱱᱟ ᱜᱮᱯᱮ ᱚᱞ ᱫᱟᱲᱮᱭᱟᱜᱼᱟ, ᱢᱤᱫᱴᱟᱝ ᱚᱞ ᱦᱩᱭᱩᱜᱼᱟ᱾ ᱛᱚ ᱚᱱᱟ ᱨᱮᱱᱟᱜ ᱴᱳᱴᱟᱞ ᱢᱟᱨᱠ ᱫᱚ 10 ᱱᱟᱢᱵᱟᱨ ᱛᱟᱦᱮᱱᱟ᱾ ᱟᱨ ᱱᱚᱣᱟ ᱛᱤᱱᱟᱹᱜ ᱞᱮᱫᱟᱭ? 400 ᱜᱟᱱ ᱟᱹᱲᱟᱹᱛᱮ, ᱜᱚᱴᱟᱝ ᱜᱟᱱ ᱟᱹᱲᱟᱹᱛᱮ ᱚᱞ ᱦᱩᱭᱩᱜᱼᱟ ᱱᱚᱣᱟ ᱜᱟᱱᱟᱝ ᱫᱚ᱾ ᱛᱚ ᱱᱚᱰᱮ ᱛᱟᱦᱮᱸ ᱟᱯᱮ ᱠᱚ ᱥᱟᱢᱟᱝ ᱨᱮ ᱛᱮᱦᱮᱧ ᱡᱟᱦᱟᱸ ᱜᱟᱱᱟᱝ ᱵᱚᱱ ᱜᱟᱞᱢᱟᱨᱟᱣᱟ ᱥᱮ ᱜᱟᱱᱟᱝ ᱚᱞ ᱦᱩᱭ ᱠᱟᱱᱟ, ᱱᱚᱰᱮ ᱵᱚᱱ ᱧᱮᱞᱟ᱾ ᱛᱚ ᱱᱚᱣᱟ ᱠᱚ ᱯᱩᱱᱭᱟ ᱡᱟᱦᱟᱸ ᱮᱢ ᱢᱮᱱᱟᱜ ᱟᱠᱟᱫᱟ ᱴᱚᱯᱤᱠ, ᱚᱱᱟ ᱵᱮᱥ ᱠᱟᱛᱮ ᱜᱮ ᱱᱚᱣᱟ ᱜᱟᱱᱟᱝ ᱫᱚ ᱚᱞ ᱟᱠᱟᱱᱟ᱾ ᱛᱚ ᱞᱟᱹᱭᱫᱟᱭ, ᱥᱚᱥᱱᱚᱜ ᱥᱟᱵ ᱟᱠᱟᱫ ᱢᱟᱲᱟᱝ ᱨᱮ ᱥᱟᱬᱮᱥᱟᱜ ᱛᱤ, ᱧᱤᱫᱟᱹ ᱫᱚ ᱚᱱᱟᱛᱮ ᱫᱤᱱ ᱦᱩᱭᱩᱜ ᱟᱨ ᱫᱤᱱ ᱫᱚ ᱧᱤᱫᱟᱹ᱾ ᱛᱚ ᱱᱚᱰᱮ ᱚᱱᱚᱞ ᱞᱮᱠᱟᱛᱮ ᱵᱚᱱ ᱧᱮᱞᱟ ᱪᱮᱫ ᱞᱟᱹᱭᱫᱟ ᱚᱱᱚᱞ ᱨᱮ, ᱱᱟᱦᱟᱜ ᱥᱚᱥᱱᱚᱜ ᱨᱮ ᱥᱮᱫᱟᱭ ᱠᱷᱚᱱ ᱦᱮᱡ ᱦᱤᱡᱩᱜ ᱠᱟᱱ ᱠᱩᱠᱢᱩ ᱟᱨ ᱥᱟᱫᱷᱚᱱᱟ ᱨᱮᱱᱟᱜ ᱚᱨᱡᱚ᱾ ᱢᱟᱹᱱᱢᱤᱭᱟᱜ ᱪᱤᱱᱛᱟᱹ ᱫᱟᱲᱮ ᱥᱚᱥᱱᱚᱜ ᱮ ᱮᱢ ᱠᱟᱣᱫᱮᱭᱟ ᱡᱤᱣᱤ ᱫᱟᱲᱮ᱾ ᱥᱚᱥᱱᱚᱜ ᱦᱚᱸ ᱚᱱᱠᱟᱜᱮ ᱢᱟᱹᱱᱢᱤᱭᱟᱜ ᱥᱟᱫᱷᱚᱱᱟ ᱨᱮᱱᱟᱜ ᱚᱨᱡᱚ, ᱚᱱᱠᱟᱜᱮ ᱥᱟᱬᱮᱥ ᱦᱚᱸ ᱢᱟᱹᱱᱢᱤᱭᱟᱜ ᱥᱟᱫᱷᱚᱱᱟ ᱨᱮᱱᱟᱜ ᱚᱨᱡᱚ ᱫᱚ᱾ ᱥᱟᱬᱮᱥᱤᱭᱟᱹ ᱫᱚ ᱱᱟᱦᱟᱜ ᱥᱚᱥᱱᱚᱜ ᱨᱮᱱ ᱥᱟᱨᱛᱷᱤ᱾ ᱥᱟᱬᱮᱥ ᱛᱮᱦᱮᱧ ᱢᱟᱹᱱᱢᱤᱭᱟᱜ ᱥᱩᱨ ᱫᱮᱣᱦᱮ ᱡᱩᱞᱩᱜ ᱵᱟᱹᱛᱤ ᱞᱮᱠᱟ, ᱠᱟᱨᱚᱱ ᱥᱟᱬᱮᱥ ᱨᱮᱱᱟᱜ ᱡᱚᱴᱮᱫ ᱛᱮ ᱢᱟᱹᱱᱢᱤᱭᱟᱜ ᱡᱤᱭᱚᱱ ᱡᱟᱛᱨᱟ ᱫᱚ ᱡᱤᱛᱠᱟᱹᱨ ᱟᱠᱟᱱᱟ᱾ ᱱᱚᱰᱮ ᱵᱚᱱ ᱧᱮᱞ ᱠᱮᱫᱟ ᱚᱱᱚᱲ, ᱤᱱᱟᱹ ᱯᱚᱨᱮ ᱡᱟᱦᱟᱸ ᱯᱚᱭᱮᱱᱴ ᱠᱚ ᱢᱮᱱᱟᱜ ᱟᱠᱟᱫᱟ, ᱱᱚᱣᱟ ᱯᱚᱭᱮᱱᱴ ᱠᱚ ᱤᱫᱤ ᱠᱟᱛᱮ ᱵᱚᱱ ᱯᱟᱲᱦᱟᱜᱼᱟ᱾ ᱞᱟᱹᱭᱫᱟᱭ ᱢᱟᱹᱱᱢᱤᱭᱟᱜ ᱡᱤᱭᱚᱱ ᱟᱨ ᱥᱟᱬᱮᱥ᱾ ᱢᱟᱹᱱᱢᱤ ᱡᱤᱭᱚᱱ ᱱᱟᱹᱭ ᱫᱟᱜ ᱞᱮᱠᱟ ᱟᱹᱛᱩ ᱟᱠᱟᱫ ᱜᱮ ᱢᱮᱱᱟᱜᱼᱟ᱾ ᱱᱟᱹᱭ ᱡᱮᱢᱚᱱ ᱛᱷᱤᱨ ᱵᱟᱝ ᱛᱟᱦᱮᱱᱟ, ᱢᱟᱹᱱᱢᱤ ᱡᱤᱭᱚᱱ ᱦᱚᱸ ᱚᱱᱠᱟ ᱜᱮ ᱛᱷᱤᱨ ᱵᱟᱝ ᱛᱟᱦᱮᱱᱟ᱾ ᱡᱤᱭᱚᱱ ᱫᱚ ᱪᱟᱞᱟᱣ ᱟᱠᱟᱫ ᱜᱮ ᱛᱟᱦᱮᱱᱟ᱾ ᱥᱮᱫᱟᱭ ᱡᱩᱜᱽ ᱵᱤᱨ ᱡᱤᱭᱚᱱ ᱠᱷᱚᱱ ᱢᱟᱹᱱᱢᱤ ᱛᱮᱦᱮᱧ ᱱᱟᱦᱟᱜ ᱡᱩᱜᱽ ᱡᱤᱭᱚᱱ ᱰᱟᱦᱟᱨ ᱨᱮᱠᱚ ᱥᱮᱴᱮᱨ ᱟᱠᱟᱱᱟ᱾ ᱩᱱᱟᱹᱜ ᱞᱟᱦᱟᱱᱛᱤ ᱟᱠᱟᱱᱟ ᱥᱟᱬᱮᱥᱟᱜ ᱞᱟᱦᱟᱱᱛᱤ ᱠᱷᱟᱹᱛᱤᱨ᱾ ᱚᱱᱟᱛᱮ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱱᱟᱦᱟᱜ ᱡᱤᱭᱚᱱ ᱟᱨ ᱥᱟᱬᱮᱥ ᱢᱤᱫᱴᱟᱝ ᱠᱟᱜᱚᱡᱽ ᱥᱟᱠᱟᱢ ᱨᱮᱱᱟᱜ ᱵᱟᱨᱭᱟ ᱫᱤᱠ, ᱚᱨᱛᱷᱟᱛ ᱢᱤᱫᱴᱟᱝ ᱥᱚᱛᱛᱟ᱾ ᱤᱱᱟᱹ ᱯᱚᱨᱮ ᱵᱚᱱ ᱧᱮᱞ ᱮᱫᱟ, ᱯᱚᱨᱮᱨ ᱯᱚᱭᱮᱱᱴ ᱢᱮᱱᱟᱜ ᱠᱟᱫᱟ ᱥᱟᱬᱮᱥ ᱨᱮᱱᱟᱜ ᱵᱮᱣᱦᱟᱨ᱾ ᱥᱟᱬᱮᱥ ᱨᱮᱱᱟᱜ ᱵᱮᱣᱦᱟᱨ ᱨᱮ ᱱᱚᱰᱮ ᱪᱮᱫ ᱵᱚᱱ ᱧᱮᱞ ᱫᱟᱲᱮᱭᱟᱜ ᱠᱟᱱᱟ? ᱢᱟᱹᱱᱢᱤᱭᱟᱜ ᱡᱤᱭᱚᱱ ᱨᱮ ᱮᱢᱚᱱ ᱢᱤᱫᱴᱟᱝ ᱴᱷᱟᱶ ᱵᱟᱹᱱᱩᱜᱼᱟ ᱡᱟᱦᱟᱸ ᱨᱮ ᱥᱟᱬᱮᱥ ᱵᱟᱝ ᱥᱮᱴᱮᱨ ᱟᱠᱟᱱᱟ᱾ ᱥᱮᱛᱟᱜ ᱠᱷᱚᱱ ᱟᱹᱭᱩᱵ ᱫᱷᱟᱹᱵᱤᱡ ᱟᱵᱚᱣᱟᱜ ᱡᱤᱭᱚᱱ ᱨᱮ ᱩᱯᱚᱞᱚᱵᱽᱫᱷᱤ ᱦᱩᱭᱩᱜ ᱠᱟᱱᱟ ᱥᱟᱬᱮᱥ ᱛᱟᱞᱟᱛᱮ᱾ ᱚᱱᱟᱛᱮ ᱫᱤᱱᱟᱹᱢ ᱫᱤᱱ ᱡᱤᱭᱚᱱ ᱨᱮ ᱥᱟᱬᱮᱥ ᱨᱮᱱᱟᱜ ᱜᱚᱱᱚᱝ ᱵᱟᱹᱲᱛᱤ ᱤᱫᱤᱜ ᱠᱟᱱᱟ᱾ ᱤᱱᱟᱹ ᱯᱚᱨᱮᱨ ᱯᱚᱭᱮᱱᱴ ᱢᱮᱱᱟᱜ ᱟᱠᱟᱫᱟ ᱚᱲᱟᱜ ᱨᱮ ᱥᱟᱬᱮᱥ᱾ ᱚᱲᱟᱜ ᱨᱮ ᱥᱟᱬᱮᱥ ᱪᱮᱫ ᱞᱮᱠᱟ ᱵᱮᱣᱦᱟᱨᱚᱜ ᱠᱟᱱᱟ ᱟᱵᱚ ᱵᱚᱱ, ᱚᱱᱟ ᱯᱚᱨᱮ ᱵᱚᱱ ᱜᱟᱞᱢᱟᱨᱟᱣᱟ᱾ ᱥᱟᱬᱮᱥ ᱨᱮᱱᱟᱜ ᱵᱮᱣᱦᱟᱨ ᱠᱟᱛᱮ ᱦᱩᱭ ᱠᱚᱜᱼᱟ ᱚᱲᱟᱜ ᱨᱮᱱᱟᱜ ᱠᱟᱹᱢᱤ ᱠᱟᱹᱥᱱᱤ ᱛᱮᱦᱮᱧ ᱟᱨᱟᱢ ᱟᱱᱟᱜ ᱦᱩᱭ ᱟᱠᱟᱱᱟ᱾ ᱡᱚᱢᱟᱜ ᱛᱮᱭᱟᱨ ᱠᱷᱚᱱ ᱮᱛᱚᱦᱚᱵ ᱠᱟᱛᱮ ᱡᱚᱢᱟᱜ ᱨᱩᱠᱷᱤᱭᱟᱹ ᱫᱚᱦᱚ ᱨᱮ, ᱡᱟᱹᱥᱛᱤ ᱩᱫᱽᱜᱟᱹᱨ ᱟᱨ ᱨᱟᱵᱟᱝ ᱠᱷᱚᱱ ᱴᱮᱠᱟᱣ ᱨᱮ ᱥᱟᱬᱮᱥᱟᱜ ᱞᱟᱦᱟᱱᱛᱤ ᱦᱚᱛᱮᱛᱮ ᱠᱤᱥᱟᱹᱬ ᱨᱮᱸᱜᱮᱡ ᱥᱟᱱᱟᱢ ᱠᱚ ᱞᱟᱹᱠᱛᱤᱭᱟᱱᱟᱜ ᱡᱤᱱᱤᱥ ᱠᱚ ᱛᱮᱦᱮᱧ ᱢᱟᱹᱱᱢᱤ ᱠᱚᱣᱟᱜ ᱠᱟᱹᱢᱤ ᱟᱥᱟᱱ ᱟᱠᱟᱱᱟ᱾ ᱤᱱᱟᱹ ᱯᱚᱨᱮᱨ ᱯᱚᱭᱮᱱᱴ ᱢᱮᱱᱟᱜ ᱟᱠᱟᱫᱟ ᱥᱮᱪᱮᱫ ᱨᱮ ᱥᱟᱬᱮᱥ, ᱥᱮᱪᱮᱫ ᱨᱮ ᱥᱟᱬᱮᱥ᱾ ᱛᱚ ᱱᱟᱦᱟᱜ ᱚᱠᱛᱚ ᱨᱮᱱ ᱯᱟᱹᱴᱷᱩᱣᱟᱹ ᱠᱚ ᱱᱟᱦᱟᱜ ᱥᱮᱪᱮᱫ ᱨᱮᱱᱟᱜ ᱜᱚᱲᱚ ᱟᱱᱟᱜ ᱫᱩᱨᱤᱵᱽ ᱞᱮᱠᱟᱛᱮ ᱤᱱᱴᱟᱨᱱᱮᱴ ᱵᱮᱵᱚᱥᱛᱟ ᱠᱚ ᱵᱟᱪᱷᱟᱣ ᱟᱠᱟᱫᱟ᱾ ᱠᱟᱨᱚᱱ ᱱᱚᱣᱟ ᱯᱨᱚᱡᱩᱠᱛᱤ ᱛᱟᱞᱟᱛᱮ ᱥᱮᱪᱮᱫ ᱟᱱᱟᱜ ᱥᱟᱛᱟᱢ ᱥᱚᱴᱷᱤᱠ ᱵᱷᱟᱵᱽᱛᱮ ᱟᱹᱰᱤ ᱥᱚᱞᱦᱮᱛᱮ ᱵᱟᱰᱟᱭ ᱧᱟᱢᱚᱜᱼᱟ᱾ ᱚᱱᱟᱛᱮ ᱠᱚᱢᱯᱤᱭᱩᱴᱟᱨ, ᱠᱮᱞᱠᱩᱞᱮᱴᱚᱨ, ᱯᱷᱳᱱ, ᱤᱱᱴᱟᱨᱱᱮᱴ ᱮᱢᱟᱱ ᱠᱚ ᱪᱷᱟᱰᱟ ᱚᱞᱚᱜ ᱯᱚᱲᱦᱚᱱ ᱨᱮᱱᱟᱜ ᱠᱟᱛᱷᱟ ᱩᱭᱦᱟᱹᱨ ᱵᱟᱝ ᱜᱟᱱᱚᱜᱼᱟ ᱱᱟᱦᱟᱜ ᱡᱩᱜᱽ ᱨᱮᱫᱚ᱾ ᱤᱱᱟᱹ ᱯᱚᱨᱮ ᱵᱚᱱ ᱧᱮᱞᱟ ᱥᱟᱶᱟᱨ ᱨᱮ ᱥᱟᱬᱮᱥ᱾ ᱦᱮᱸ, ᱪᱤᱠᱤᱛᱥᱟ ᱥᱟᱬᱮᱥ ᱨᱮ, ᱚᱱᱟ ᱪᱤᱠᱤᱛᱥᱟ ᱥᱟᱬᱮᱥ ᱨᱮ ᱦᱩᱭ ᱠᱚᱜᱼᱟ, ᱦᱮᱸ, ᱪᱤᱠᱤᱛᱥᱟ ᱥᱟᱬᱮᱥ ᱨᱮ ᱢᱚᱡᱽᱨᱚᱢ ᱵᱟᱝ ᱩᱭᱦᱟᱹᱨ ᱫᱟᱲᱮᱭᱟᱜ ᱞᱮᱠᱟᱱᱟᱜ ᱨᱳᱜᱽ ᱟᱡᱟᱨ ᱴᱷᱟᱲᱚ ᱜᱚᱴᱟ ᱨᱮ, ᱨᱳᱜᱽ ᱨᱮᱱᱟᱜ ᱪᱤᱠᱤᱛᱥᱟ ᱨᱮ ᱟᱨ ᱠᱨᱤᱛᱨᱤᱢ ᱚᱝᱜᱚ ᱵᱟᱹᱭᱥᱟᱹᱣ ᱵᱮᱵᱚᱥᱛᱷᱟ ᱮᱫᱟᱭ ᱥᱟᱬᱮᱥ᱾ ᱵᱚᱛᱚᱨᱟᱱ ᱟᱡᱟᱨ, ᱠᱮᱱᱥᱟᱨ, ᱮᱰᱥ, ᱱᱚᱣᱟ ᱨᱮᱱᱟᱜ ᱦᱚᱸ ᱥᱟᱬᱮᱥ ᱨᱮ ᱢᱚᱡᱽᱨᱚᱢ ᱟᱹᱜᱩ ᱟᱠᱟᱫᱟᱭ᱾ ᱡᱤᱱ ᱢᱟᱱᱪᱤᱛᱨᱚ ᱥᱟᱬᱮᱥ ᱨᱮ ᱢᱤᱫ ᱢᱟᱨᱟᱝ ᱮᱱᱮᱢ ᱢᱮᱱᱟᱜ ᱟᱠᱟᱫᱟ᱾ ᱤᱱᱟᱹ ᱯᱚᱨᱮ ᱵᱚᱱ ᱧᱮᱞᱟ ᱡᱮ ᱪᱟᱥ ᱟᱨ ᱥᱤᱞᱯᱚ ᱨᱮ ᱥᱟᱬᱮᱥ᱾ ᱪᱟᱥ ᱟᱵᱟᱫ ᱟᱨ ᱥᱤᱞᱯᱚ ᱨᱮ ᱥᱟᱬᱮᱥ ᱪᱮᱫ ᱞᱮᱠᱟ ᱵᱮᱣᱦᱟᱨᱚᱜ ᱠᱟᱱᱟ᱾ ᱥᱟᱬᱮᱥ ᱠᱟᱹᱢᱤ ᱨᱮ ᱡᱚᱯᱲᱟᱣ ᱠᱟᱛᱮᱫ ᱥᱤᱞᱯᱚ ᱡᱚᱜᱚᱛ ᱨᱮ ᱡᱮᱢᱚᱱ ᱞᱟᱦᱟᱱᱛᱤ ᱦᱩᱭ ᱟᱠᱟᱱᱟ, ᱚᱱᱠᱟᱜᱮ ᱪᱟᱥᱵᱟᱥ ᱨᱮᱦᱚᱸ ᱦᱮᱡ ᱟᱠᱟᱱᱟ ᱦᱟᱹᱨᱭᱟᱹᱲ ᱞᱟᱲᱟᱣᱱᱟ, ᱢᱮᱱᱫᱚ ᱥᱚᱵᱩᱡ ᱵᱤᱯᱞᱚᱵ᱾ ᱥᱤᱞᱯᱚ ᱨᱮᱱᱟᱜ ᱵᱮᱨᱮᱞ ᱢᱟᱞ ᱨᱮᱱᱟᱜ ᱡᱳᱜᱟᱱ ᱵᱟᱹᱲᱛᱤ ᱟᱠᱟᱱᱟ, ᱚᱱᱠᱟᱜᱮ ᱵᱟᱹᱲᱛᱤ ᱟᱠᱟᱱᱟ ᱥᱤᱞᱯᱚ ᱡᱟᱛ ᱫᱩᱨᱤᱵᱽ᱾ ᱥᱟᱬᱮᱥᱟᱜ ᱜᱚᱲᱚ ᱥᱚᱯᱚᱦᱚᱫ ᱛᱮ ᱪᱟᱥ ᱨᱮ ᱟᱨᱡᱟᱣ ᱵᱟᱹᱲᱛᱤ ᱟᱠᱟᱱᱟ ᱟᱨ ᱢᱟᱹᱱᱢᱤᱭᱟᱜ ᱟᱭ ᱦᱚᱸ ᱵᱟᱹᱲᱛᱤ ᱟᱠᱟᱱᱟ᱾ ᱤᱱᱟᱹ ᱯᱚᱨᱮ ᱯᱚᱨᱮᱱ ᱵᱚᱱ ᱧᱮᱞ ᱮᱫᱟ ᱥᱟᱬᱮᱥ ᱨᱮᱱᱟᱜ ᱚᱥᱩᱵᱤᱫᱷᱟ᱾ ᱡᱟᱹᱥᱛᱤ ᱥᱟᱬᱮᱥ ᱪᱮᱛᱟᱱ ᱵᱷᱚᱨᱥᱟ, ᱢᱟᱹᱱᱢᱤ ᱫᱚ ᱡᱚᱱᱛᱨᱚ ᱨᱮᱠᱚ ᱵᱮᱱᱟᱣ ᱟᱠᱟᱱᱟ, ᱡᱟᱦᱟᱸ ᱫᱚ ᱢᱟᱹᱱᱢᱤ ᱵᱤᱯᱚᱫ ᱥᱮᱫ ᱮ ᱢᱚᱦᱰᱟᱭᱮᱫ ᱠᱚᱣᱟ᱾ ᱚᱱᱟᱛᱮ ᱢᱟᱹᱱᱢᱤ ᱥᱚᱴᱷᱤᱠ ᱵᱷᱟᱵᱽᱛᱮ ᱥᱟᱬᱮᱥ ᱨᱮᱱᱟᱜ ᱵᱮᱣᱦᱟᱨ ᱞᱟᱹᱜᱤᱫ ᱥᱟᱬᱮᱥ ᱟᱱᱟᱜ ᱥᱚᱪᱮᱛᱚᱱ ᱥᱮ ᱪᱮᱸᱜᱷᱟᱣ ᱟᱱᱟᱜ ᱯᱨᱚᱪᱟᱨ ᱨᱮᱱᱟᱜ ᱞᱟᱹᱠᱛᱤ ᱢᱮᱱᱟᱜᱼᱟ᱾ ᱢᱩᱪᱟᱹᱫ ᱨᱮ ᱪᱮᱫ ᱵᱚᱱ ᱞᱟᱹᱭᱫᱟ ᱡᱮ ᱥᱟᱬᱮᱥ ᱱᱟᱦᱟᱜ ᱡᱤᱭᱚᱱ ᱢᱟᱨᱥᱟᱞ ᱵᱟᱹᱛᱤ ᱛᱮ ᱢᱟᱨᱥᱟᱞ ᱟᱠᱟᱫᱟᱭ, ᱚᱱᱟᱛᱮ ᱟᱵᱚᱣᱟᱜ ᱥᱟᱬᱮᱥ ᱪᱷᱟᱰᱟ ᱡᱤᱭᱚᱱ ᱧᱩᱛᱟᱹᱛ ᱠᱟᱲᱟᱝ ᱨᱮ ᱛᱟᱦᱮᱸ ᱞᱮᱠᱟ, ᱚᱱᱟᱛᱮ ᱥᱟᱬᱮᱥ ᱡᱤᱭᱚᱱ ᱨᱮ ᱡᱟᱹᱨᱩᱲ ᱢᱮᱱᱟᱜ ᱟᱠᱟᱫᱟ᱾ ᱛᱚ ᱱᱚᱰᱮ ᱡᱟᱦᱟᱸ ᱫᱚ ᱢᱤᱫᱴᱟᱝ ᱥᱟᱛᱟᱢ ᱵᱤᱥᱚᱭ ᱪᱮᱛᱟᱱ ᱵᱚᱱ ᱜᱟᱞᱢᱟᱨᱟᱣ ᱠᱮᱫᱟ᱾ ᱛᱚ ᱱᱚᱰᱮ ᱡᱟᱦᱟᱸ ᱯᱚᱭᱮᱱᱴ ᱠᱚ ᱮᱢ ᱦᱩᱭ ᱠᱟᱱᱟ, ᱛᱚ ᱚᱱᱟ ᱯᱚᱭᱮᱱᱴ ᱨᱮ, ᱛᱚ ᱱᱚᱰᱮ ᱟᱵᱚ ᱡᱟᱦᱟᱸ ᱵᱚᱱ ᱧᱮᱞ ᱠᱮᱫᱟ ᱡᱮ ᱱᱚᱣᱟ ᱜᱟᱱᱟᱝ ᱫᱚ 400 ᱜᱚᱴᱟᱝ ᱟᱹᱲᱟᱹᱛᱮ ᱚᱞ ᱦᱩᱭᱩᱜᱼᱟ᱾ ᱛᱚ ᱡᱟᱭᱦᱳᱠ, ᱚᱱᱟ ᱢᱤᱫᱴᱟᱝ ᱱᱚᱰᱮ ᱱᱚᱣᱟ ᱡᱤᱱᱤᱥᱴᱟ ᱯᱷᱚᱞᱳ ᱦᱩᱭ ᱠᱟᱱᱟ, ᱡᱟᱦᱟᱸᱛᱮ ᱡᱮ ᱡᱟᱦᱟᱸ ᱛᱤᱱᱟᱹᱜ ᱜᱟᱱ ᱟᱹᱲᱟᱹ ᱛᱮᱠᱚ ᱢᱮᱱ ᱦᱚᱪᱚ ᱟᱠᱟᱫᱟ, ᱦᱚᱭᱛᱳ ᱚᱱᱟ ᱠᱷᱚᱱᱟᱜ ᱵᱟᱹᱲᱛᱤ ᱠᱟᱱᱟ ᱠᱤᱪᱷᱩ ᱫᱚ᱾ ᱛᱚ ᱞᱮᱠᱷᱟ ᱨᱮ ᱮᱱᱛᱮ ᱨᱮᱦᱚᱸ ᱪᱮᱥᱴᱟ ᱦᱩᱭ ᱠᱟᱱᱟ ᱡᱟᱛᱮ ᱱᱚᱣᱟ ᱜᱟᱱ ᱚᱲᱟᱜ, ᱢᱟᱱᱮ ᱱᱚᱣᱟ 400 ᱜᱚᱴᱟᱝ ᱟᱹᱲᱟᱹ ᱛᱮ ᱚᱞ ᱨᱮᱱᱟᱜ᱾ ᱠᱤᱱᱛᱩ 400 ᱜᱚᱴᱟᱝ ᱟᱹᱲᱟᱹ ᱠᱷᱚᱱ ᱠᱚᱢ ᱫᱚ ᱵᱟᱝ ᱜᱟᱱᱚᱜᱼᱟ, ᱠᱤᱱᱛᱩ ᱱᱚᱣᱟ ᱠᱷᱚᱱ ᱡᱩᱫᱤ ᱵᱟᱹᱲᱛᱤᱜᱼᱟ ᱛᱚ ᱴᱷᱤᱠ ᱜᱮᱭᱟ, ᱠᱤᱱᱛᱩ ᱱᱚᱣᱟ ᱠᱷᱚᱱ ᱠᱚᱢ ᱫᱚ ᱵᱟᱝ ᱜᱟᱱᱚᱜᱼᱟ, ᱦᱮᱸᱥᱮ᱾ ᱛᱚ ᱱᱚᱣᱟ ᱞᱮᱠᱟᱛᱮ ᱱᱚᱰᱮ ᱡᱩᱫᱤ ᱵᱚᱱ ᱧᱮᱞᱟ, ᱛᱚ ᱱᱚᱣᱟ ᱢᱤᱫᱴᱟᱝ ᱜᱟᱱᱟᱝ ᱵᱚᱱ ᱱᱚᱰᱮ ᱵᱚᱱ ᱜᱟᱞᱢᱟᱨᱟᱣ ᱠᱮᱫᱟ ᱠᱷᱟᱴᱚ ᱢᱟᱪᱷᱟ, ᱡᱚᱛᱚ ᱢᱤᱫᱴᱟᱝ ᱯᱚᱭᱮᱱᱴ ᱠᱚ ᱥᱩᱫᱷᱩ ᱪᱤᱠᱟᱹ ᱯᱷᱚᱞᱳ ᱦᱩᱭ ᱠᱟᱱᱟ᱾ ᱠᱤᱱᱛᱩ ᱡᱩᱫᱤ ᱱᱚᱣᱟ ᱨᱮᱱᱟᱜ ᱡᱩᱫᱤ ᱜᱚᱵᱷᱤᱨ ᱥᱮ ᱰᱤᱥᱠᱟᱥ ᱛᱮ ᱪᱟᱞᱟᱜ ᱚᱞ ᱦᱩᱭᱩᱜᱼᱟ, ᱠᱤᱱᱛᱩ ᱮᱸᱰᱮᱠᱷᱟᱱ ᱱᱚᱣᱟ ᱨᱮᱱᱟᱜ ᱟᱹᱰᱤ ᱢᱟᱨᱟᱝ ᱢᱤᱫᱴᱟᱝ ᱜᱟᱱᱟᱝ ᱦᱩᱭᱩᱜᱼᱟ᱾ ᱛᱚ ᱱᱚᱣᱟ ᱞᱮᱠᱟᱛᱮ ᱱᱚᱰᱮ ᱡᱟᱥᱴ ᱠᱷᱟᱴᱚ ᱢᱟᱪᱷᱟᱛᱮ ᱚᱞ ᱦᱩᱭ ᱠᱟᱱᱟ, ᱡᱟᱦᱟᱸ ᱫᱚ ᱢᱤᱫᱴᱟᱝ ᱠᱷᱟᱴᱚ ᱢᱟᱪᱷᱟᱛᱮ ᱦᱩᱭᱩᱜ ᱢᱟ ᱮᱵᱚᱝ ᱯᱟᱹᱴᱷᱩᱣᱟᱹ ᱠᱚ ᱡᱟᱛᱮ ᱱᱚᱣᱟ ᱜᱟᱱᱟᱝ ᱠᱚ ᱚᱞ ᱫᱟᱲᱮᱭᱟᱜ ᱢᱟ᱾ ᱛᱚ ᱚᱱᱟ ᱞᱮᱠᱟᱛᱮ ᱱᱚᱣᱟ ᱱᱳᱴᱥ ᱠᱚ ᱪᱤᱠᱟᱹ ᱵᱮᱱᱟᱣ ᱦᱩᱭ ᱠᱟᱱᱟ᱾ ᱛᱚ ᱢᱟ ᱮᱱᱠᱷᱟᱱ ᱱᱤᱭᱟᱹ ᱯᱚᱨᱚᱵᱚᱨᱛᱤ ᱠᱷᱮᱛᱨᱮ ᱨᱮᱦᱚᱸ ᱡᱮ ᱱᱚᱝᱠᱟ ᱟᱨ ᱢᱤᱫᱴᱟᱝ ᱜᱟᱱᱟᱝ ᱤᱫᱤ ᱠᱟᱛᱮ ᱵᱚᱱ ᱜᱟᱞᱢᱟᱨᱟᱣᱟ᱾ ᱟᱨ ᱢᱟ ᱮᱱᱠᱷᱟᱱ ᱱᱤᱛᱚᱜᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱛᱟᱭᱚᱢ ᱫᱟᱨᱟᱢ ᱟᱨ ᱢᱤᱫᱴᱟᱝ ᱵᱷᱤᱰᱤᱭᱳ ᱨᱮᱵᱚᱱ ᱜᱟᱞᱢᱟᱨᱟᱣᱟ᱾